ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱪᱮᱫ ᱞᱮᱠᱟ ᱢᱮᱱᱟᱜ ᱟᱠᱟᱫ ᱵᱚᱱᱟ, ᱠᱚᱢᱮᱱᱴ ᱠᱟᱛᱮ ᱞᱟᱹᱭ ᱢᱟ ᱛᱟᱵᱚᱱ᱾ ᱟᱨ ᱟᱵᱚ ᱫᱚ ᱱᱟᱦᱟᱜ ᱚᱱᱠᱟ ᱫᱚ ᱱᱟᱯᱟᱭ ᱨᱮᱜᱮ ᱢᱮᱱᱟᱜ ᱟᱠᱟᱫ ᱵᱚᱱᱟ᱾ ᱚᱱᱛᱮᱱᱟᱜ ᱫᱟᱜ ᱡᱟᱹᱯᱩᱫ ᱠᱚ ᱞᱟᱹᱭ ᱧᱚᱜ ᱢᱟ, ᱪᱮᱫ ᱞᱮᱠᱟ? ᱱᱚᱛᱮ ᱢᱟ ᱱᱟᱦᱟᱜ ᱱᱤᱛᱚᱜ ᱢᱟᱭ ᱛᱷᱤᱨ ᱛᱷᱟᱨ ᱵᱟᱲᱟ ᱧᱚᱜ ᱠᱟᱜᱼᱟ᱾ ᱚᱱᱠᱟ ᱢᱟ ᱮᱱᱟᱝ 6, 6:30 ᱵᱟᱡᱮ ᱠᱷᱚᱱᱮ ᱫᱟᱜᱮᱫ ᱛᱟᱦᱮᱸᱫ, 3 ᱵᱟᱡᱮ ᱫᱷᱟᱹᱨᱤᱡ ᱛᱟᱦᱮᱸᱫ ᱫᱟᱜ ᱮ ᱧᱩᱨᱮᱜᱼᱟ᱾ ᱟᱨ ᱱᱤᱛᱚᱜ ᱛᱷᱤᱨ ᱵᱟᱲᱟ ᱠᱟᱛᱮ ᱱᱟᱦᱟᱜ ᱟᱵᱚ ᱵᱟᱨᱦᱮ ᱥᱮᱫ ᱵᱚᱱ ᱚᱰᱚᱠ ᱧᱚᱜ ᱟᱠᱟᱱᱟ᱾ ᱟᱨ ᱢᱳᱥᱚᱢ ᱵᱚᱱ ᱧᱮᱞ ᱞᱮᱠᱷᱟᱱ ᱢᱳᱥᱚᱢ ᱫᱚ ᱯᱩᱨᱟᱹ ᱨᱤᱢᱤᱞ ᱟᱠᱟᱫ ᱜᱮᱭᱟᱭ᱾ ᱧᱤᱫᱟᱹ ᱵᱷᱤᱛᱤᱨ ᱨᱮᱫᱚ ᱱᱟᱦᱟᱜ ᱫᱟᱜ ᱦᱤᱡᱩᱜ ᱜᱮᱪᱚᱝ, ᱱᱤᱛᱚᱜ ᱫᱚ ᱱᱟᱦᱟᱜ ᱛᱷᱤᱨ ᱛᱷᱟᱨ ᱵᱟᱲᱟ ᱟᱠᱟᱫ ᱛᱮ ᱱᱚᱜᱼᱚ ᱱᱚᱝᱠᱟ ᱟᱵᱚᱨᱮᱱ ᱵᱟᱹᱵᱩ ᱜᱤᱫᱽᱨᱟᱹ ᱛᱟᱠᱚ ᱠᱚ ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ᱾ ᱪᱮᱫ ᱠᱚᱪᱚ ᱠᱚ ᱢᱤᱴᱤᱝ ᱵᱟᱲᱟᱭᱮᱫᱼᱟ, ᱵᱚᱞ ᱮᱱᱮᱡ ᱠᱚᱢᱟ ᱵᱟᱭ ᱜᱟᱱᱚᱜ ᱠᱟᱱᱟ, ᱮᱱᱠᱷᱟᱱ ᱱᱚᱣᱟ ᱠᱚᱨᱮ ᱜᱮᱵᱚᱱ ᱫᱩᱲᱩᱵ ᱵᱟᱲᱟ ᱦᱟᱛᱟᱲ ᱧᱚᱜ ᱠᱟᱱᱟ, ᱦᱮᱸ ᱪᱮ? ᱦᱳᱭ᱾ ᱟᱢ ᱫᱚ ᱵᱚᱞ ᱮᱱᱮᱡ ᱮᱢ ᱪᱟᱞᱟᱜ ᱠᱟᱱᱟ ᱪᱮ ᱵᱟᱝᱟ? ᱮᱢ ᱪᱟᱞᱟᱣ ᱵᱟᱲᱟᱜ ᱠᱟᱱᱟ ᱪᱮ? ᱪᱟᱞᱟᱜ ᱠᱟᱱ ᱜᱮᱭᱟᱢ? ᱦᱳᱭ᱾ ᱵᱟᱹᱵᱩ ᱛᱟᱹᱠᱤᱱ ᱫᱚ ᱱᱟᱦᱟᱜ, ᱩᱱᱠᱤᱱ ᱫᱚ ᱦᱩᱰᱤᱧ ᱵᱟᱹᱵᱩ ᱟᱨ ᱵᱟᱹᱵᱩ ᱟᱵᱚ ᱴᱚᱞᱟ ᱜᱮ ᱱᱟᱦᱟᱜ ᱱᱚᱣᱟ ᱯᱟᱥᱴᱟ ᱫᱟᱬᱟᱱ ᱠᱤᱱ ᱪᱟᱞᱟᱣ ᱟᱠᱟᱱᱟ᱾ ᱟᱨ ᱛᱤᱨᱮᱠᱤᱱ ᱦᱤᱡᱩᱜ ᱠᱟᱱᱟ, ᱩᱱᱠᱤᱱ ᱥᱟᱞᱟᱜ ᱵᱚᱱ ᱧᱟᱯᱟᱢᱟ ᱱᱟᱦᱟᱜ᱾ ᱟᱨ ᱵᱟᱹᱵᱩᱣᱟᱜ ᱡᱩᱛᱟ ᱵᱚᱱ ᱟᱹᱜᱩ ᱟᱠᱟᱫᱼᱟ, ᱟᱨ ᱩᱱᱤ ᱢᱟ ᱵᱟᱹᱱᱩᱜ ᱮᱭᱟ, ᱚᱱᱟᱛᱮ ᱚᱱᱟ ᱵᱚᱱ ᱡᱩᱛᱟ ᱠᱟᱭᱟ, ᱦᱩᱰᱤᱧ ᱦᱩᱰᱤᱧ ᱡᱩᱛᱟ ᱛᱟᱭ᱾ ᱟᱨ ᱦᱮᱡ ᱞᱮᱱ ᱜᱮ ᱱᱟᱦᱟᱜ, ᱩᱱᱤ ᱥᱟᱞᱟᱜ ᱧᱟᱯᱟᱢ ᱦᱚᱪᱚ ᱵᱚᱱᱟ ᱱᱟᱦᱟᱜ᱾ ᱱᱚᱛᱮ ᱨᱮ ᱵᱟᱵᱟ ᱫᱚ ᱢᱮᱱᱟᱭᱟ᱾ ᱟᱢ ᱪᱮᱫ ᱞᱮᱠᱟᱢ? ᱚᱸᱰᱮ ᱪᱮᱫᱚᱜ ᱢᱮ᱾ ᱱᱚᱣᱟ ᱫᱚ ᱱᱟᱣᱟᱱᱟᱜ ᱠᱟᱱᱟ᱾ ᱱᱚᱣᱟ ᱫᱚ ᱢᱟᱨᱮᱱᱟᱜ ᱜᱮ᱾ ᱥᱩᱛᱟᱹᱢ ᱫᱚ᱾ ᱟᱢᱮᱢ ᱜᱟᱱᱟ? ᱦᱮᱸ? ᱜᱟᱱᱟᱢ? ᱪᱮᱫᱚᱜ ᱢᱮ ᱚᱸᱰᱮ᱾ ᱜᱮᱨᱟᱠᱚ᱾ ᱢᱚᱥᱟᱨᱤ ᱫᱚ ᱠᱚ ᱜᱮᱨᱟ ᱚᱠᱟ ᱪᱚᱝ᱾ ᱱᱚᱛᱮ ᱫᱚ ᱦᱩᱭ ᱟᱠᱟᱱᱟ ᱮᱸᱰᱮ ᱟᱨ ᱵᱟᱨ ᱴᱷᱮᱡ᱾ ᱟᱨ ᱢᱤᱫᱴᱷᱮᱡ ᱢᱮᱱᱟᱜ ᱪᱮ ᱟᱨ ᱢᱤᱫ᱾ ᱱᱚᱛᱮ ᱫᱚ ᱚᱱᱠᱟ ᱜᱮ᱾ ᱛᱚᱞ ᱫᱚ ᱱᱟᱦᱟᱜ ᱚᱱᱛᱮ ᱫᱚ᱾ ᱜᱩᱞᱟᱹᱭᱟᱜ ᱴᱚᱨᱚᱰᱟᱝ? ᱟᱞᱟᱝ ᱞᱟᱝ ᱪᱟᱞᱟᱣ ᱞᱮᱱᱟ ᱛᱟᱦᱮᱸᱫ᱾ ᱱᱚᱣᱟ ᱫᱚ ᱡᱟᱹᱡᱤᱨ ᱫᱚ ᱵᱟᱝ ᱠᱟᱱᱟ, ᱴᱚᱨᱚᱰᱟᱝ ᱵᱮᱱᱟᱜ ᱠᱟᱱᱟ, ᱴᱚᱨᱚᱰᱟᱝ᱾ ᱦᱟᱱᱛᱮ ᱫᱚ ᱱᱟᱦᱟᱜ ᱛᱚᱞ ᱦᱩᱭᱩᱜᱼᱟ, ᱦᱟᱱᱟ ᱚᱱᱛᱮ ᱢᱩᱪᱟᱹᱫ ᱥᱮᱫ ᱫᱚ᱾ ᱪᱟᱨ, ᱯᱟᱸᱪ, ᱪᱷᱚᱭ, ᱛᱤᱱᱟᱹᱜ ᱴᱤᱢ ᱦᱤᱥᱟᱹᱵ ᱠᱮᱫ ᱠᱚᱣᱟ? 8, 9, 10, 11, 41, 42, 43, 44, 45, 46, 57, 58. ᱛᱤᱱᱟᱹᱜ ᱴᱤ ᱟᱠᱚ? 58. ᱟᱢ ᱫᱚ ᱛᱤᱱᱟᱹᱜ ᱮᱢ ᱢᱮᱱ ᱞᱮᱠᱷᱟ ᱠᱮᱫ ᱠᱚᱣᱟ? ᱦᱤᱲᱤᱧ ᱠᱮᱜ ᱟᱢ ᱛᱚ, ᱯᱷᱮᱞ ᱮᱱᱟᱢ ᱫᱚ᱾ 34, 35, 36, 37, 38, 39, 40, 41, 42, 43, 44, 45, 46, 47, 48. ᱰᱟᱹᱴᱠᱟᱹ ᱫᱚ ᱵᱟᱠᱚ ᱯᱟᱲᱟᱣ ᱠᱚᱫᱚ᱾ ᱰᱟᱹᱴᱠᱟᱹ ᱫᱚ ᱵᱟᱝ, ᱚᱱᱟ ᱫᱚ ᱟᱲᱟᱜ ᱦᱟᱹᱠᱩ᱾ ᱟᱲᱟᱜ ᱦᱟᱹᱠᱩ᱾ ᱦᱚᱲ ᱠᱚ ᱥᱤ ᱠᱚᱣᱟ᱾ ᱦᱚᱲ ᱟᱲᱟᱜ ᱦᱟᱹᱠᱩ ᱠᱟᱱᱟ ᱚᱱᱟ ᱫᱚ, ᱟᱲᱟᱜ ᱦᱟᱹᱠᱩ᱾ ᱟᱲᱟᱜ ᱢᱮ ᱦᱟᱹᱠᱩ ᱜᱮ, ᱟᱲᱟᱜ ᱦᱟᱹᱠᱩᱭ ᱵᱮᱱᱟᱣᱮᱱᱟ᱾ ᱨᱮᱰᱤᱭᱮᱱᱟ ᱵᱚᱱ᱾ ᱦᱟᱱᱛᱮ ᱫᱟᱬᱟᱱ ᱵᱚᱱ ᱪᱟᱞᱟᱜ ᱞᱟᱹᱜᱤᱫ᱾ ᱦᱳᱭ᱾ ᱫᱮᱞᱟ ᱵᱚᱱ᱾ ᱚᱱᱛᱮ ᱠᱷᱚᱱ ᱦᱮᱡ ᱵᱟᱲᱟ ᱠᱟᱛᱮ ᱱᱟᱦᱟᱜ ᱫᱚ ᱠᱚᱢ ᱥᱚᱢ ᱫᱷᱟᱨᱟ ᱡᱤᱞ ᱵᱚᱱ ᱟᱹᱜᱩ ᱠᱟᱜᱼᱟ ᱠᱚᱲᱟ ᱠᱚ, ᱪᱚᱸᱫᱟ ᱨᱮᱰᱤ ᱠᱟᱜᱼᱟ ᱵᱚᱱ᱾ ᱱᱚᱛᱮ ᱨᱮ ᱛᱟᱵᱚᱱ ᱢᱮᱱᱟᱜ ᱠᱚᱣᱟ ᱵᱟᱪᱪᱟ ᱯᱟᱹᱴᱤ ᱠᱚ, ᱟᱨ ᱩᱱᱠᱩ ᱥᱟᱞᱟᱜ ᱜᱮ ᱱᱟᱦᱟᱜ ᱵᱚᱱ ᱯᱟᱹᱴᱤᱭᱮᱫᱼᱟ ᱛᱮᱦᱮᱧ ᱠᱚᱫᱚ ᱱᱟᱦᱟᱜ᱾ ᱚᱱᱛᱮ ᱨᱮ ᱢᱮᱱᱟᱜ ᱠᱤᱱᱟ ᱵᱤᱴᱤ ᱛᱤᱠᱤᱱ, ᱱᱚᱜᱼᱚᱭ ᱢᱤᱫᱴᱤᱡ ᱵᱤᱴᱤ, ᱱᱚᱜᱼᱚᱭ ᱵᱟᱹᱵᱩ ᱠᱚᱲᱟ, ᱱᱟᱛᱮ ᱨᱮ ᱢᱮᱱᱟᱜᱼᱟ ᱱᱚᱜᱼᱚᱭ᱾ ᱤᱥᱤᱱ ᱤᱫᱤᱜ ᱠᱟᱱᱟ, ᱪᱮᱫ ᱥᱟᱞᱟᱜ ᱵᱚᱱ ᱯᱟᱹᱴᱤᱭᱟ ᱚᱱᱟ ᱫᱚ ᱱᱟᱦᱟᱜ ᱵᱚᱱ ᱧᱮᱞ ᱤᱫᱤᱭᱟ᱾ ᱯᱩᱨᱟᱹ ᱩᱛᱩ ᱠᱚᱫᱚ ᱤᱥᱤᱱ ᱨᱮᱰᱤᱭᱮᱱᱟ ᱛᱟᱵᱚᱱ᱾ ᱟᱨ ᱞᱩ ᱪᱟᱹᱞᱩ ᱠᱟᱱᱟ ᱱᱚᱜᱼᱚ ᱱᱚᱝᱠᱟ᱾ ᱱᱚᱛᱮ ᱨᱮ ᱛᱟᱵᱚᱱ ᱢᱮᱱᱟᱜᱼᱟ ᱱᱚᱜᱼᱚᱭ ᱱᱮᱜᱼᱮ ᱱᱤᱭᱟᱹ ᱜᱮ ᱱᱟᱦᱟᱜ ᱟᱭᱴᱮᱢ ᱫᱚ᱾ ᱴᱷᱤᱠ ᱜᱮᱭᱟ, ᱧᱮᱞ ᱦᱩᱭ ᱠᱮᱜᱼᱟ ᱵᱚᱱ ᱧᱮᱞ ᱠᱚᱢᱟ᱾ ᱟᱫᱚ ᱵᱚᱱ ᱡᱚᱢ ᱩᱛᱟᱹᱨ ᱞᱮᱜᱮ ᱟᱵᱚ ᱦᱚᱸ᱾ ᱵᱟᱹᱵᱩ ᱫᱚ ᱱᱚᱛᱮ ᱨᱮ ᱮᱱᱮᱡ ᱡᱚᱝ ᱠᱟᱱᱟᱭ ᱩᱱᱤ ᱫᱚ᱾ ᱵᱟᱡᱟᱢ, ᱵᱟᱡᱟᱢ᱾ ᱫᱟᱜ ᱦᱤᱡᱩᱜ ᱠᱟᱱᱟ? ᱪᱚᱞᱚ, ᱪᱚᱞᱚ, ᱵᱮᱨᱮᱫ ᱢᱮ᱾ ᱟᱨᱮ, ᱟᱨᱮ, ᱫᱩᱲᱩᱵ ᱫᱚ ᱵᱟᱝᱟ, ᱫᱩᱲᱩᱵ ᱵᱟᱝᱟ, ᱫᱮᱞᱟ᱾ ᱫᱮᱞᱟ, ᱦᱤᱡᱩᱜ ᱢᱮ᱾ ᱪᱤᱠᱟᱹᱭᱮᱱᱟ? ᱞᱟᱹᱭ ᱧᱚᱜ ᱵᱤᱱ᱾ ᱫᱟᱵᱚᱲ ᱟᱠᱟᱫᱮᱭᱟ ᱠᱚ᱾ ᱫᱟᱵᱚᱲ ᱟᱠᱟᱫᱮᱭᱟ ᱠᱚ? ᱨᱳᱱᱟᱞᱰᱳ? ᱦᱳᱭ᱾ ᱛᱤᱸᱜᱩᱭ ᱢᱮ ᱚᱸᱰᱮ᱾ ᱛᱤᱸᱜᱩᱭ ᱢᱮ, ᱛᱤᱸᱜᱩᱭ ᱢᱮ᱾ ᱚᱸᱰᱮ ᱦᱮᱸ᱾ 150 ᱠᱚ ᱞᱟᱜᱟᱭᱟ᱾ ᱱᱚᱛᱮ ᱠᱚ ᱢᱮᱱᱟᱜᱼᱟ᱾ ᱱᱚᱛᱮ ᱠᱚ, ᱱᱚᱛᱮ, ᱱᱚᱛᱮ᱾ ᱱᱚᱛᱮ ᱠᱚ᱾ ᱮᱴᱟᱜ ᱥᱮᱫ ᱠᱚ ᱠᱚᱭᱚᱜ ᱮᱫᱟ, ᱱᱚᱛᱮ ᱠᱚ᱾ ᱩᱱᱤ ᱚᱠᱚᱭ ᱠᱟᱱᱟᱭ? ᱩᱱᱤ? ᱟᱨ ᱡᱩᱛᱟ ᱪᱤᱠᱟ ᱚᱡᱽᱨᱟ ᱪᱟᱵᱟ ᱠᱮᱜᱼᱟ? ᱦᱮᱸ? ᱞᱚᱥᱚᱫ ᱨᱮ ᱮᱱᱮᱡ ᱠᱟᱱᱟ ᱵᱚᱞ᱾ ᱵᱚᱞ ᱮᱱᱮᱡ ᱠᱟᱱᱟ ᱞᱚᱥᱚᱫ ᱨᱮ᱾ ᱡᱚᱢᱮᱫᱟᱭ᱾ ᱟᱨᱮ? ᱟᱹᱜᱩ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾